ᱛᱮᱦᱮᱧ ᱥᱮᱛᱟᱜ ᱠᱷᱚᱱ ᱜᱮ ᱢᱚᱱᱤᱯᱩᱨ ᱨᱮ ᱫᱚᱥᱟᱨ ᱛᱷᱚᱠ ᱨᱮᱭᱟᱜ ᱵᱤᱫᱷᱟᱱ ᱥᱚᱵᱷᱟ ᱵᱟᱪᱷᱱᱟᱣ ᱮᱛᱚᱦᱚᱵ ᱟᱠᱟᱱᱟ᱾ ᱟᱨ ᱡᱟᱦᱟᱸ ᱠᱷᱟᱹᱛᱤᱨ ᱛᱮ ᱱᱤᱛᱚᱜ ᱟᱹᱰᱤ ᱟᱭᱢᱟ ᱴᱚᱴᱷᱟ ᱨᱮᱜᱮ ᱱᱮᱭᱟᱣ ᱠᱷᱟᱹᱯᱟᱹᱨᱤᱭᱟᱹ ᱨᱮᱱᱟᱜ ᱪᱤᱛᱟᱹᱨ ᱦᱚᱸ ᱧᱮᱞ ᱧᱟᱢ ᱟᱠᱟᱱᱟ᱾ ᱟᱨ ᱱᱚᱣᱟ ᱨᱮᱱᱟᱜ ᱜᱮ ᱟᱯᱰᱮᱴ ᱠᱚ ᱵᱟᱰᱟᱭ ᱞᱟᱹᱜᱤᱫ ᱛᱮ ᱤᱧ ᱥᱟᱞᱟᱜ ᱱᱤᱛᱚᱜ ᱞᱟᱭᱤᱵᱷ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱯᱟᱯᱩᱞ ᱢᱩᱨᱢᱩ᱾ ᱯᱟᱯᱩᱞ, ᱞᱟᱹᱭᱟᱹᱧ ᱡᱮ ᱱᱤᱛ ᱫᱷᱟᱹᱵᱤᱡ ᱛᱮ ᱵᱷᱳᱴ ᱠᱟᱹᱢᱤ ᱦᱚᱨᱟ ᱪᱮᱫ ᱞᱮᱠᱟ ᱪᱟᱞᱟᱣ ᱟᱠᱟᱱᱟ ᱟᱨ ᱚᱠᱟ ᱠᱚ ᱴᱚᱴᱷᱟ ᱠᱚᱨᱮ ᱱᱮᱭᱟᱣ ᱠᱷᱟᱹᱯᱟᱹᱨᱤᱭᱟᱹ ᱨᱮᱱᱟᱜ ᱪᱤᱛᱟᱹᱨ ᱧᱮᱞ ᱟᱠᱟᱱᱟ? ᱦᱮᱸ, ᱮᱠᱟᱞ ᱜᱮ ᱠᱩᱱᱟᱹᱢᱤ, ᱛᱮᱦᱮᱧ ᱡᱟᱦᱟᱸ ᱢᱚᱱᱤᱯᱩᱨ ᱯᱚᱱᱚᱛ ᱨᱮ ᱫᱚᱥᱟᱨ ᱛᱷᱚᱠ ᱨᱮᱭᱟᱜ ᱵᱟᱪᱷᱱᱟᱣ ᱪᱟᱞᱟᱜ ᱠᱟᱱᱟ ᱟᱨ ᱱᱚᱣᱟ ᱵᱟᱪᱷᱱᱟᱣ ᱫᱚ ᱛᱩᱨᱩᱭ ᱜᱚᱴᱟᱝ ᱡᱮᱞᱟ ᱨᱮ ᱦᱩᱭᱩᱜ ᱠᱟᱱᱟ ᱟᱨ ᱛᱩᱨᱩᱭ ᱜᱚᱴᱟᱝ ᱡᱮᱞᱟ ᱢᱩᱫᱽᱨᱮ 22ᱴᱤ ᱵᱤᱫᱷᱟᱱ ᱥᱚᱵᱷᱟ ᱥᱤᱴ ᱨᱮ ᱦᱩᱭᱩᱜ ᱠᱟᱱᱟ᱾ ᱛᱚᱵᱮ ᱛᱮᱦᱮᱧᱟᱜ ᱢᱚᱱᱤᱯᱩᱨ ᱨᱮᱭᱟᱜ ᱵᱟᱪᱷᱱᱟᱣ ᱫᱚ ᱫᱚᱥᱟᱨ ᱟᱨ ᱢᱩᱪᱟᱹᱫ ᱛᱷᱚᱠ ᱨᱮᱭᱟᱜ ᱵᱟᱪᱷᱱᱟᱣ ᱠᱟᱱᱟ᱾ ᱛᱚᱵᱮ ᱛᱮᱦᱮᱧᱟᱜ ᱵᱟᱪᱷᱱᱟᱣ ᱪᱮᱛᱟᱱ ᱛᱮ ᱟᱹᱰᱤᱜᱟᱱ ᱠᱮᱱᱰᱤᱰᱮᱴ ᱠᱚᱣᱟᱜ, ᱢᱮᱱᱫᱚ ᱚᱠᱚᱭᱟᱜ ᱥᱚᱨᱠᱟᱨ ᱛᱮᱭᱟᱨᱚᱜᱼᱟ ᱢᱚᱱᱤᱯᱩᱨ ᱵᱤᱫᱷᱟᱱ ᱥᱚᱵᱷᱟ ᱨᱮ, ᱚᱠᱚᱭᱟᱜ ᱨᱟᱡᱽᱢᱟᱹᱪᱤ ᱠᱚ ᱦᱟᱢᱮᱴᱟ, ᱱᱚᱣᱟ ᱤᱫᱤ ᱠᱟᱛᱮ ᱢᱤᱫᱴᱟᱝ ᱪᱟᱨᱪᱟ ᱮᱛᱚᱦᱚᱵ ᱟᱠᱟᱱ ᱜᱮᱭᱟ᱾ ᱛᱚᱵᱮ ᱢᱚᱱᱤᱯᱩᱨ ᱨᱮᱭᱟᱜ ᱫᱚᱥᱟᱨ ᱛᱷᱚᱠ ᱨᱮᱭᱟᱜ ᱵᱟᱪᱷᱱᱟᱣ ᱨᱮ ᱧᱮᱞ ᱞᱮᱠᱷᱟᱱ ᱵᱷᱮᱜᱟᱨ ᱜᱮ ᱪᱤᱛᱟᱹᱨ ᱧᱮᱞ ᱧᱟᱢᱮᱱᱟ, ᱡᱟᱦᱟᱸ ᱫᱚ ᱚᱸᱰᱮ ᱫᱚ ᱮᱯᱮᱨ ᱦᱮᱸᱰᱮᱡ ᱨᱮᱭᱟᱜ ᱪᱤᱛᱟᱹᱨ ᱧᱮᱞ ᱧᱟᱢᱮᱱᱟ, ᱢᱮᱱᱫᱚ ᱵᱷᱟᱭᱳᱞᱮᱱᱥ ᱡᱟᱦᱟᱸ ᱠᱚ ᱢᱮᱛᱟᱜ ᱠᱟᱱᱟ᱾ ᱱᱚᱣᱟ ᱵᱷᱟᱭᱳᱞᱮᱱᱥ ᱫᱚ ᱥᱮᱱᱟᱯᱚᱛᱤ ᱡᱮᱞᱟ ᱨᱮ ᱧᱮᱞ ᱧᱟᱢ ᱟᱠᱟᱱᱟ᱾ ᱟᱨ ᱱᱚᱣᱟ ᱵᱷᱟᱭᱳᱞᱮᱱᱥ ᱫᱚ ᱛᱮᱦᱮᱧ ᱫᱚ ᱵᱟᱝ, ᱱᱚᱣᱟ ᱵᱷᱟᱭᱳᱞᱮᱱᱥ ᱫᱚ ᱯᱮ ᱫᱤᱱ ᱢᱟᱲᱟᱝ ᱨᱮ ᱮᱛᱚᱦᱚᱵ ᱟᱠᱟᱱ ᱛᱟᱦᱮᱱᱚᱜᱼᱟ, ᱡᱟᱦᱟᱸ ᱫᱚ ᱱᱚᱣᱟ ᱵᱷᱟᱭᱳᱞᱮᱱᱥ ᱦᱚᱛᱮᱡ ᱛᱮ ᱠᱤᱱᱛᱩ ᱵᱟᱨ ᱦᱚᱲᱟᱜ ᱡᱤᱣᱤ ᱦᱚᱸ ᱪᱟᱞᱟᱣ ᱟᱠᱟᱱᱟ᱾ ᱛᱚᱵᱮ ᱱᱚᱣᱟ ᱵᱷᱟᱭᱳᱞᱮᱱᱥ ᱢᱚᱱᱤᱯᱩᱨ ᱯᱚᱱᱚᱛ ᱨᱮ ᱵᱟᱪᱷᱱᱟᱣ ᱚᱠᱛᱚ ᱨᱮ ᱱᱚᱝᱠᱟ ᱧᱮᱞ ᱧᱟᱢᱚᱜᱼᱟ ᱢᱮᱱᱛᱮ ᱚᱠᱚᱭ ᱦᱚᱸ ᱵᱟᱝ ᱠᱚ ᱟᱭᱩᱢᱟᱹᱱ ᱫᱟᱲᱮᱭᱟᱜ ᱠᱟᱱ ᱛᱟᱦᱮᱱᱚᱜᱼᱟ᱾ ᱪᱮᱫᱟᱜ ᱥᱮ ᱢᱚᱱᱤᱯᱩᱨ ᱯᱚᱱᱚᱛ ᱨᱮᱭᱟᱜ ᱵᱟᱪᱷᱱᱟᱣ ᱧᱮᱞ ᱞᱮᱠᱷᱟᱱ ᱵᱤᱡᱮᱯᱤ ᱟᱨ ᱠᱚᱝᱜᱨᱮᱥ ᱱᱩᱠᱤᱱ ᱢᱩᱫᱽ ᱨᱮᱜᱮ ᱠᱤᱱᱛᱩ ᱞᱟᱹᱲᱦᱟᱹᱭ ᱫᱚ ᱵᱟᱹᱲᱛᱤ ᱧᱮᱞᱚᱜ ᱠᱟᱱᱟ᱾ ᱟᱨ ᱱᱩᱠᱤᱱ ᱢᱩᱫᱽᱨᱮ ᱵᱤᱡᱮᱯᱤ ᱯᱟᱦᱴᱟ ᱠᱷᱚᱱ ᱦᱚᱸ ᱮᱞᱟᱭᱮᱱᱥ, ᱢᱮᱱᱫᱚ ᱮᱱᱰᱤᱮ, ᱟᱨ ᱠᱚᱝᱜᱨᱮᱥ ᱯᱟᱦᱴᱟ ᱠᱷᱚᱱ ᱦᱚᱸ ᱤᱭᱩᱯᱤᱮ ᱜᱚᱴᱵᱚᱱᱫᱷᱚᱱ ᱦᱚᱛᱮᱡ ᱛᱮ ᱢᱚᱱᱤᱯᱩᱨ ᱨᱮᱭᱟᱜ ᱵᱟᱪᱷᱱᱟᱣ ᱨᱮ ᱞᱟᱹᱲᱦᱟᱹᱭ ᱠᱚ ᱦᱟᱛᱟᱣ ᱟᱠᱟᱫᱼᱟ ᱟᱹᱰᱤ ᱜᱚᱴᱟᱝ ᱨᱟᱡᱽᱟᱹᱨᱤ ᱫᱚᱞ᱾ ᱢᱮᱱᱠᱷᱟᱱ ᱢᱟᱨᱟᱝ ᱨᱟᱡᱽᱟᱹᱨᱤ ᱫᱚᱞ ᱫᱚ ᱠᱚᱝᱜᱨᱮᱥ ᱟᱨ ᱵᱤᱡᱮᱯᱤ ᱠᱟᱱ ᱜᱮᱭᱟ ᱠᱤᱱ᱾ ᱚᱸᱰᱮ ᱞᱟᱹᱭ ᱜᱟᱱᱚᱜᱼᱟ, ᱡᱟᱦᱟᱸ ᱫᱚ ᱢᱚᱱᱤᱯᱩᱨ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱤᱠᱨᱟᱢ ᱥᱤᱝ, ᱱᱩᱭ ᱠᱤᱱᱛᱩ ᱟᱡ ᱮ ᱫᱟᱹᱵᱤ ᱟᱠᱟᱫᱼᱟ, ᱡᱟᱦᱟᱸ ᱵᱟᱪᱷᱱᱟᱣ ᱦᱩᱭ ᱟᱠᱟᱱ ᱯᱩᱭᱞᱩ ᱨᱮ ᱡᱟᱦᱟᱸ 38 ᱜᱚᱴᱟᱝ ᱵᱤᱫᱷᱟᱱ ᱥᱚᱵᱷᱟ ᱥᱤᱴ ᱨᱮ ᱡᱟᱦᱟᱸ ᱵᱟᱪᱷᱱᱟᱣ ᱦᱩᱭ ᱞᱮᱱ ᱛᱟᱦᱮᱸᱫ, ᱚᱱᱟ ᱵᱟᱪᱷᱱᱟᱣ ᱨᱮ ᱠᱤᱱᱛᱩ ᱠᱚᱝᱜᱨᱮᱥ ᱫᱚᱞ ᱜᱮ ᱵᱟᱹᱲᱛᱤ ᱥᱤᱴ, ᱢᱮᱱᱫᱚ 30 ᱜᱚᱴᱟᱝ ᱥᱤᱴ ᱠᱷᱚᱱ ᱦᱚᱸ ᱵᱟᱹᱲᱛᱤ ᱥᱤᱴ ᱨᱮ ᱡᱤᱛᱠᱟᱹᱨᱚᱜᱼᱟ, ᱱᱚᱝᱠᱟ ᱠᱤᱱᱛᱩ ᱫᱟᱹᱵᱤ ᱟᱠᱟᱫᱼᱟ᱾ ᱟᱨ ᱛᱮᱦᱮᱧᱟᱜ ᱡᱟᱦᱟᱸ ᱵᱟᱪᱷᱱᱟᱣ ᱪᱟᱞᱟᱜ ᱠᱟᱱ 22 ᱜᱚᱴᱟᱝ ᱥᱤᱴ ᱨᱮ, ᱱᱚᱣᱟ 22 ᱜᱚᱴᱟᱝ ᱥᱤᱴ ᱢᱩᱫᱽ ᱨᱮ ᱠᱤᱱᱛᱩ 17 ᱜᱚᱴᱟᱝ ᱥᱤᱴ ᱠᱤᱱᱛᱩ ᱠᱚᱝᱜᱨᱮᱥ ᱮ ᱡᱤᱛᱠᱟᱹᱨᱚᱜᱼᱟ ᱢᱮᱱᱛᱮ ᱫᱟᱹᱵᱤ ᱟᱠᱟᱫᱼᱟ᱾ ᱛᱚᱵᱮ ᱵᱤᱡᱮᱯᱤ ᱦᱚᱸ ᱠᱤᱱᱛᱩ ᱴᱷᱤᱠ ᱚᱱᱟᱜᱮ ᱫᱟᱹᱵᱤ ᱟᱠᱟᱫᱼᱟ, ᱡᱟᱦᱟᱸ ᱫᱚ ᱢᱚᱱᱤᱯᱩᱨ ᱯᱚᱱᱚᱛ ᱨᱮ ᱡᱟᱦᱟᱸ ᱥᱚᱨᱠᱟᱨ ᱜᱚᱴᱷᱚᱱ ᱞᱟᱹᱜᱤᱫ ᱡᱟᱦᱟᱸ ᱛᱤᱱᱟᱹᱜ ᱥᱤᱴ ᱞᱟᱹᱠᱛᱤ ᱢᱮᱱᱟᱜᱼᱟ, ᱢᱮᱱᱫᱚ 31 ᱥᱤᱴ ᱞᱟᱹᱠᱛᱤ ᱢᱮᱱᱟᱜᱼᱟ, ᱱᱚᱣᱟ ᱢᱮᱡᱤᱠ ᱯᱷᱤᱜᱟᱨ ᱨᱮ ᱵᱤᱡᱮᱯᱤ ᱯᱟᱨᱚᱢ ᱤᱫᱤᱭᱟ ᱢᱮᱱᱛᱮ ᱵᱤᱡᱮᱯᱤ ᱯᱟᱦᱴᱟ ᱠᱷᱚᱱ ᱫᱟᱹᱵᱤ ᱦᱩᱭ ᱟᱠᱟᱱᱟ᱾ ᱛᱚᱵᱮ ᱵᱟᱪᱷᱱᱟᱣ ᱛᱟᱞᱟᱛᱮ ᱧᱮᱞᱚᱜᱼᱟ ᱚᱠᱚᱭ ᱠᱚ ᱡᱤᱛᱠᱟᱹᱨᱚᱜᱼᱟ᱾ ᱟᱨ ᱚᱸᱰᱮ ᱱᱤᱭᱟᱹ ᱫᱷᱟᱣ ᱨᱮᱱᱟᱜ ᱵᱟᱪᱷᱱᱟᱣ ᱰᱟᱹᱦᱤ ᱨᱮ ᱚᱠᱚᱭ ᱚᱠᱚᱭ ᱯᱟᱨᱴᱤ ᱠᱚ ᱟᱬᱜᱚ ᱟᱠᱟᱱᱟ? ᱦᱮᱸ, ᱮᱠᱟᱞ ᱜᱮ ᱚᱱᱮ ᱯᱳᱭᱞᱳ ᱨᱤᱧ ᱞᱟᱹᱭ ᱠᱮᱫ ᱞᱮᱠᱟ, ᱡᱟᱦᱟᱸ ᱫᱚ ᱢᱚᱱᱤᱯᱩᱨ ᱨᱮᱭᱟᱜ ᱨᱟᱡᱽᱱᱤᱛᱤᱠ ᱢᱟᱱᱪᱤᱛᱨᱚ ᱧᱮᱞ ᱞᱮᱠᱷᱟᱱ ᱚᱸᱰᱮ ᱫᱚ ᱢᱟᱨᱟᱝ ᱨᱟᱡᱽᱟᱹᱨᱤ ᱫᱚᱞ ᱞᱮᱠᱟᱛᱮ ᱠᱚᱝᱜᱨᱮᱥ ᱟᱨ ᱫᱚᱥᱟᱨ ᱯᱟᱥᱴᱟ ᱵᱤᱡᱮᱯᱤ ᱨᱟᱡᱽᱟᱹᱨᱤ ᱫᱚᱞ ᱜᱮ ᱢᱮᱱᱟᱜ ᱠᱤᱱᱟ᱾ ᱛᱚᱵᱮ ᱱᱤᱛᱚᱜ ᱧᱮᱞ ᱨᱮᱭᱟᱜ ᱵᱤᱥᱚᱭ, ᱡᱟᱦᱟᱸ ᱫᱚ ᱵᱤᱡᱮᱯᱤ ᱦᱚᱸ ᱢᱤᱫ ᱮᱞᱟᱭᱮᱱᱥ ᱦᱚᱛᱮᱡ ᱛᱮ ᱢᱚᱱᱤᱯᱩᱨ ᱨᱮᱭᱟᱜ ᱵᱟᱪᱷᱱᱟᱣ ᱨᱮ ᱫᱟᱣ ᱮ ᱦᱟᱛᱟᱣ ᱟᱠᱟᱫᱼᱟ, ᱡᱟᱦᱟᱸ ᱫᱚ ᱟᱹᱰᱤ ᱜᱚᱴᱟᱝ ᱦᱩᱰᱤᱧ ᱫᱚᱞ ᱠᱚ ᱢᱮᱱᱟᱜ ᱠᱚᱣᱟ, ᱟᱧᱪᱚᱞᱤᱠ ᱫᱚᱞ ᱠᱚ ᱢᱮᱱᱟᱜ ᱠᱚᱣᱟ᱾ ᱟᱨ ᱟᱧᱪᱚᱞᱤᱠ ᱫᱚᱞ ᱨᱮᱭᱟᱜ ᱞᱟᱹᱲᱦᱟᱹᱭ ᱥᱟᱶᱛᱮ ᱠᱚᱝᱜᱨᱮᱥ ᱨᱟᱡᱽᱟᱹᱨᱤ ᱫᱚᱞ ᱦᱚᱸ, ᱡᱟᱦᱟᱸ ᱫᱚ ᱤᱭᱩᱯᱤᱮ ᱜᱚᱴᱵᱚᱱᱫᱷᱚᱱ ᱢᱮᱱᱟᱜᱼᱟ, ᱱᱩᱠᱩ ᱨᱮᱱ ᱦᱚᱸ ᱟᱹᱰᱤ ᱜᱟᱱ ᱟᱧᱪᱚᱞᱤᱠ ᱮᱞᱟᱭᱮᱱᱥ ᱢᱮᱱᱟᱜ ᱠᱚᱣᱟ ᱟᱨ ᱮᱞᱟᱭᱮᱱᱥ ᱦᱚᱛᱮᱡ ᱛᱮ ᱵᱟᱪᱷᱱᱟᱣ ᱨᱮ ᱫᱟᱣ ᱠᱚ ᱦᱟᱛᱟᱣ ᱟᱠᱟᱫᱼᱟ᱾ ᱛᱚᱵᱮ ᱱᱤᱛᱚᱜ 2017 ᱥᱟᱞ ᱨᱮ ᱪᱟᱞᱟᱣ ᱞᱮᱱᱠᱷᱟᱱ, 2017 ᱥᱟᱞ ᱨᱮ ᱡᱟᱦᱟᱸ ᱥᱚᱨᱠᱟᱨ ᱵᱮᱱᱟᱣ ᱛᱮ 31 ᱜᱚᱴᱟᱝ ᱥᱤᱴ ᱞᱟᱹᱠᱛᱤ ᱢᱮᱱᱟᱜᱼᱟ, ᱛᱚᱵᱮ ᱚᱸᱰᱮ ᱠᱚᱝᱜᱨᱮᱥ ᱫᱚᱞ ᱠᱤᱱᱛᱩ 28 ᱜᱚᱴᱟᱝ ᱥᱤᱴ ᱨᱮ ᱡᱤᱛᱠᱟᱹᱨ ᱞᱮᱱᱟ, ᱢᱮᱱᱠᱷᱟᱱ ᱮᱱᱛᱮ ᱨᱮᱦᱚᱸ ᱥᱚᱨᱠᱟᱨ ᱵᱟᱭ ᱛᱮᱭᱟᱨ ᱫᱟᱲᱮ ᱟᱠᱟᱫᱟ᱾ ᱟᱨ ᱵᱤᱡᱮᱯᱤ ᱨᱟᱡᱽᱟᱹᱨᱤ ᱯᱟᱨᱴᱤ 21 ᱜᱚᱴᱟᱝ ᱥᱤᱴ ᱨᱮ ᱡᱤᱛᱠᱟᱹᱨ ᱞᱮᱱᱟ, ᱟᱨ 21 ᱜᱚᱴᱟᱝ ᱥᱤᱴ ᱛᱮᱜᱮ ᱠᱤᱱᱛᱩ ᱩᱱᱤ ᱟᱡ ᱨᱮᱱ ᱡᱮᱦᱮᱛᱩ ᱮᱞᱟᱭᱮᱱᱥ ᱫᱚᱞ ᱢᱮᱱᱟᱜ ᱠᱚᱣᱟ, ᱟᱹᱰᱤ ᱜᱟᱱ ᱦᱩᱰᱤᱧ ᱫᱚᱞ ᱠᱚ ᱢᱮᱱᱟᱜ ᱠᱚᱣᱟ, ᱱᱩᱠᱩ ᱠᱚᱣᱟᱜ ᱜᱚᱲᱚ ᱫᱟᱲᱮ ᱛᱮ ᱚᱸᱰᱮ ᱥᱚᱨᱠᱟᱨᱮ ᱛᱮᱭᱟᱨ ᱠᱮᱜᱼᱟ ᱟᱨ ᱚᱱᱟ ᱦᱚᱛᱮᱡ ᱛᱮ ᱥᱤᱨᱟᱹ ᱢᱚᱱᱛᱨᱤ ᱨᱮᱭᱟᱜ ᱦᱩᱫᱟᱹ ᱨᱮ 5 ᱥᱮᱨᱢᱟᱭ ᱛᱟᱦᱮᱸ ᱠᱟᱱᱟ ᱵᱤᱨᱮᱱ ᱥᱤᱝ᱾ ᱛᱚᱵᱮ ᱵᱟᱱᱟᱨ ᱨᱟᱡᱽᱟᱹᱨᱤ ᱯᱟᱨᱴᱤ ᱱᱮᱥᱟᱜ ᱵᱟᱪᱷᱱᱟᱣ ᱛᱟᱞᱟ ᱛᱮᱠᱤᱱ ᱫᱟᱹᱵᱤᱭᱮᱫᱼᱟ ᱟᱠᱚᱣᱟᱜ ᱜᱮ ᱥᱚᱨᱠᱟᱨ ᱛᱮᱭᱟᱨᱚᱜᱼᱟ᱾ ᱢᱚᱱᱤᱯᱩᱨ ᱨᱮᱭᱟᱜ ᱯᱨᱚᱪᱟᱨ ᱵᱚᱱ ᱧᱮᱞ ᱞᱮᱜᱼᱟ, ᱡᱟᱦᱟᱸ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱢᱚᱱᱤᱯᱩᱨ ᱨᱮᱭᱟᱜ ᱵᱷᱳᱴ ᱯᱨᱚᱪᱟᱨ ᱨᱮ ᱪᱟᱞᱟᱣ ᱞᱮᱱᱟ, ᱚᱱᱟ ᱥᱟᱶᱛᱮ ᱵᱤᱡᱮᱯᱤ ᱯᱟᱥᱴᱟ ᱠᱷᱚᱱ ᱥᱢᱨᱤᱛᱤ ᱤᱨᱟᱱᱤ ᱦᱚᱸᱭ ᱪᱟᱞᱟᱣ ᱞᱮᱱᱟ, ᱟᱨ ᱠᱚᱝᱜᱨᱮᱥ ᱯᱟᱥᱴᱟ ᱠᱷᱚᱱ ᱞᱟᱹᱭ ᱜᱟᱱᱚᱜᱼᱟ, ᱨᱟᱦᱩᱞ ᱜᱟᱱᱫᱷᱤ ᱴᱷᱤᱠ ᱚᱱᱠᱟ ᱵᱟᱭ ᱪᱟᱞᱟᱣ ᱠᱟᱱ ᱨᱮᱦᱚᱸ, ᱛᱚᱵᱮ ᱠᱚᱝᱜᱨᱮᱥ ᱨᱮᱱ ᱢᱟᱨᱟᱝ ᱟᱹᱜᱩᱣᱟᱹᱱ ᱢᱮᱱᱫᱚ ᱦᱟᱞᱮ ᱜᱮ ᱠᱚᱝᱜᱨᱮᱥ ᱯᱟᱨᱴᱤ ᱨᱮ ᱥᱮᱞᱮᱫ ᱟᱠᱟᱱ ᱰᱚᱠᱴᱚᱨ ᱠᱟᱱᱟᱭᱟ ᱠᱩᱢᱟᱨ ᱦᱚᱸ ᱢᱚᱱᱤᱯᱩᱨ ᱨᱮ ᱪᱟᱞᱟᱣ ᱠᱟᱛᱮ ᱟᱡᱨᱮᱱ ᱯᱟᱨᱴᱤ ᱞᱟᱹᱜᱤᱫ ᱛᱮ, ᱟᱡᱨᱮᱱ ᱥᱟᱱᱟᱢ ᱠᱮᱱᱰᱤᱰᱮᱴ ᱠᱚ ᱞᱟᱹᱜᱤᱫ ᱛᱮ ᱵᱷᱳᱴ ᱮ ᱠᱚᱭ ᱠᱟᱫᱟ᱾ ᱛᱚᱵᱮ ᱱᱤᱛᱚᱜ ᱢᱚᱱᱤᱯᱩᱨ ᱨᱮᱱ ᱡᱚᱱᱛᱟ ᱚᱠᱚᱭ ᱠᱚ ᱮᱢᱟᱭᱟ ᱵᱷᱳᱴ ᱥᱮ ᱚᱠᱚᱭ ᱥᱚᱨᱠᱟᱨ ᱨᱮᱭᱟᱜ ᱨᱟᱡᱽᱢᱟᱹᱪᱤ ᱨᱮᱠᱚ ᱫᱩᱲᱩᱵᱮᱭᱟ, ᱚᱱᱟ ᱫᱚ ᱩᱱᱠᱩ ᱪᱮᱛᱟᱱ ᱨᱮᱜᱮ ᱱᱤᱨᱵᱷᱚᱨ ᱢᱮᱱᱟᱜᱼᱟ᱾ ᱪᱮᱫᱟᱜ ᱥᱮ ᱢᱚᱱᱤᱯᱩᱨ ᱵᱤᱡᱮᱯᱤ ᱠᱚ ᱫᱟᱹᱵᱤᱭᱮᱫᱼᱟ, ᱢᱚᱱᱤᱯᱩᱨ ᱨᱮ ᱵᱤᱡᱮᱯᱤᱭᱟᱜ ᱥᱚᱨᱠᱟᱨ ᱛᱮᱭᱟᱨ ᱠᱟᱛᱮ 5 ᱥᱮᱨᱢᱟ ᱨᱮ ᱟᱹᱰᱤ ᱵᱟᱹᱲᱛᱤ ᱩᱛᱱᱟᱹᱣ ᱦᱩᱭ ᱠᱟᱱᱟ, ᱡᱟᱦᱟᱸ ᱫᱚ ᱩᱱᱟᱹᱜ ᱥᱮᱨᱢᱟ, ᱢᱮᱱᱫᱚ ᱡᱟᱦᱟᱸ ᱛᱤᱱ ᱚᱠᱛᱚ ᱠᱚᱝᱜᱨᱮᱥᱟᱜ ᱥᱚᱨᱠᱟᱨ ᱛᱟᱦᱮᱸ ᱠᱟᱱᱟ ᱢᱚᱱᱤᱯᱩᱨ ᱨᱮ, ᱩᱱ ᱚᱠᱛᱚ ᱠᱤᱱᱛᱩ ᱠᱚᱝᱜᱨᱮᱥ ᱡᱟᱦᱟᱸ ᱵᱤᱡᱮᱯᱤ ᱠᱚ ᱠᱟᱹᱢᱤ ᱟᱠᱟᱫ, ᱚᱱᱟ ᱪᱮᱫ ᱦᱚᱸ ᱵᱟᱝ ᱠᱚ ᱠᱟᱹᱢᱤ ᱫᱟᱲᱮ ᱟᱠᱟᱫ ᱛᱟᱦᱮᱱᱚᱜᱼᱟ᱾ ᱟᱨ ᱚᱱᱟ ᱯᱩᱨᱚᱱ ᱠᱟᱛᱮ ᱡᱟᱦᱟᱸ ᱜᱷᱟᱹᱴᱛᱤ ᱛᱟᱦᱮᱸ ᱠᱟᱱᱟ, ᱚᱱᱟ ᱯᱩᱨᱚᱱ ᱠᱟᱛᱮ ᱟᱹᱰᱤ ᱜᱟᱱ ᱩᱛᱱᱟᱹᱣ ᱦᱚᱸᱠᱚ ᱠᱚᱨᱟᱣ ᱟᱠᱟᱫ ᱢᱮᱱᱛᱮ ᱵᱤᱡᱮᱯᱤ ᱯᱟᱥᱴᱟ ᱠᱷᱚᱱ ᱠᱚ ᱞᱟᱹᱭ ᱟᱠᱟᱫᱟ᱾ ᱟᱨ ᱵᱤᱡᱮᱯᱤ ᱟᱨ ᱠᱚᱝᱜᱨᱮᱥ ᱵᱟᱱᱟᱨ ᱫᱚᱞ ᱯᱟᱥᱴᱟ ᱠᱷᱚᱱ ᱜᱮ ᱪᱮᱫ ᱠᱚ ᱢᱮᱱ ᱟᱠᱟᱫᱟ, ᱫᱟᱨᱟᱭ ᱠᱟᱱ ᱫᱤᱱ ᱨᱮ ᱡᱩᱫᱤ ᱟᱠᱚᱣᱟᱜ ᱥᱚᱨᱠᱟᱨ ᱛᱮᱭᱟᱨᱚᱜᱼᱟ, ᱛᱚᱵᱮ ᱠᱷᱟᱱ ᱢᱚᱱᱤᱯᱩᱨ ᱨᱮ ᱟᱨᱦᱚᱸ ᱪᱮᱫ ᱪᱮᱫ ᱠᱚ ᱪᱤᱠᱟᱹᱭᱟ ᱥᱮ ᱪᱮᱫ ᱪᱮᱫ ᱩᱛᱱᱟᱹᱣ ᱟᱱᱟᱜ ᱠᱚ ᱠᱟᱹᱢᱤᱭᱟ? ᱦᱮᱸ, ᱮᱠᱟᱞ ᱜᱮ᱾ ᱥᱟᱱᱟᱢ ᱨᱟᱡᱽᱟᱹᱨᱤ ᱯᱟᱨᱴᱤ ᱜᱮ ᱡᱚᱠᱷᱚᱱ ᱵᱟᱪᱷᱱᱟᱣ ᱦᱤᱡᱩᱜᱼᱟ, ᱛᱚᱠᱷᱚᱱ ᱠᱤᱱᱛᱩ ᱨᱟᱡᱽᱟᱹᱨᱤ ᱯᱟᱨᱴᱤ ᱯᱟᱦᱴᱟ ᱠᱷᱚᱱ ᱟᱠᱚ ᱞᱮᱠᱟᱛᱮ ᱢᱤᱫᱴᱟᱝ ᱢᱮᱱᱤᱯᱷᱮᱥᱴᱳ ᱠᱚ ᱩᱪᱷᱟᱹᱱᱟ ᱟᱨ ᱚᱱᱟ ᱢᱮᱱᱤᱯᱷᱮᱥᱴᱳ ᱨᱮ ᱟᱹᱰᱤᱜᱟᱱ ᱩᱛᱱᱟᱹᱣ ᱨᱮᱭᱟᱜ ᱠᱟᱛᱷᱟ ᱠᱚ ᱞᱟᱹᱭ ᱥᱚᱫᱚᱨᱟ᱾ ᱴᱷᱤᱠ ᱚᱱᱠᱟ ᱜᱮ ᱢᱚᱱᱤᱯᱩᱨ ᱨᱮᱭᱟᱜ ᱵᱟᱪᱷᱱᱟᱣ ᱨᱮᱦᱚᱸ ᱠᱤᱱᱛᱩ ᱠᱚᱝᱜᱨᱮᱥ ᱯᱟᱨᱴᱤ ᱟᱨ ᱵᱤᱡᱮᱯᱤ ᱯᱟᱨᱴᱤ ᱟᱯᱟᱱ ᱟᱹᱯᱤᱱ ᱞᱮᱠᱟᱛᱮ ᱟᱹᱠᱤᱱᱟᱜ ᱢᱟᱹᱱᱢᱤ ᱠᱚ ᱡᱟᱦᱟᱸ ᱥᱩᱵᱤᱫᱷᱟ ᱠᱚ ᱧᱟᱢᱟ, ᱢᱮᱱᱫᱚ ᱟᱠᱚᱣᱟᱜ ᱥᱚᱨᱠᱟᱨ ᱡᱩᱫᱤ ᱛᱮᱭᱟᱨ ᱞᱮᱱᱠᱷᱟᱱ ᱢᱚᱱᱤᱯᱩᱨ ᱨᱮ ᱵᱟᱪᱷᱱᱟᱣ ᱛᱟᱞᱟᱛᱮ 2022 ᱨᱮ, ᱴᱷᱤᱠ ᱚᱱᱠᱟ ᱜᱮ ᱟᱠᱚᱣᱟᱜ ᱥᱚᱨᱠᱟᱨ, ᱡᱟᱦᱟᱸ ᱫᱚ ᱠᱚᱝᱜᱨᱮᱥᱟᱜ ᱥᱚᱨᱠᱟᱨ ᱛᱮᱭᱟᱨ ᱞᱮᱱ ᱨᱮᱦᱚᱸ, ᱵᱤᱡᱮᱯᱤᱭᱟᱜ ᱥᱚᱨᱠᱟᱨ ᱛᱮᱭᱟᱨ ᱞᱮᱱ ᱨᱮᱦᱚᱸ, ᱟᱹᱰᱤᱜᱟᱱ ᱯᱨᱚᱠᱚᱞᱯᱚ ᱨᱮᱭᱟᱜ ᱠᱟᱛᱷᱟ ᱠᱚ ᱩᱪᱷᱟᱹᱱ ᱟᱠᱟᱫᱼᱟ, ᱡᱟᱦᱟᱸ ᱫᱚ ᱮᱴᱟᱜ ᱮᱴᱟᱜ ᱯᱚᱱᱚᱛ ᱨᱮ ᱡᱮᱨᱚᱠᱚᱢ ᱯᱷᱨᱤ ᱵᱤᱡᱽᱞᱤ ᱥᱟᱶᱛᱮ ᱤᱠᱳᱱᱚᱢᱤᱠᱥ ᱤᱫᱤ ᱠᱟᱛᱮᱫ, ᱢᱮᱱᱫᱚ ᱥᱟᱱᱟᱢ ᱦᱚᱲ ᱠᱚ ᱨᱳᱡᱽᱜᱟᱨ ᱠᱚ ᱧᱟᱢᱟ, ᱥᱟᱱᱟᱢ ᱦᱚᱲ ᱠᱚ ᱱᱚᱠᱨᱤ ᱪᱟᱹᱠᱨᱤ ᱠᱚ ᱧᱟᱢᱟ, ᱥᱟᱶᱛᱮ ᱵᱮᱯᱟᱨ ᱵᱟᱹᱱᱤᱡᱽ ᱨᱮ ᱩᱛᱱᱟᱹᱣ ᱦᱩᱭᱩᱜᱼᱟ, ᱰᱟᱦᱟᱨ ᱜᱷᱟᱴ ᱱᱟᱯᱟᱭ ᱦᱩᱭᱩᱜᱼᱟ, ᱥᱟᱶᱛᱮ ᱥᱟᱱᱟᱢ ᱦᱚᱲ ᱚᱲᱟᱜ ᱦᱚᱸᱠᱚ ᱧᱟᱢᱟ, ᱡᱟᱦᱟᱸ ᱫᱚ ᱯᱨᱚᱫᱷᱟᱱ ᱢᱚᱱᱛᱨᱤ ᱟᱵᱟᱥ ᱡᱳᱡᱚᱱᱟ ᱢᱮᱱᱟᱜᱼᱟ, ᱯᱚᱱᱚᱛ ᱥᱚᱨᱠᱟᱨᱟᱜ ᱯᱟᱦᱴᱟ ᱠᱷᱚᱱ ᱡᱟᱦᱟᱸ ᱚᱲᱟᱜ ᱠᱚ ᱧᱟᱢᱚᱜᱼᱟ, ᱱᱚᱣᱟ ᱠᱚ ᱨᱮᱭᱟᱜ ᱠᱟᱛᱷᱟ ᱠᱚ ᱞᱟᱹᱭ ᱟᱠᱟᱫᱟ᱾ ᱛᱚᱵᱮ ᱱᱤᱛᱚᱜ ᱧᱮᱞ ᱨᱮᱭᱟᱜ ᱚᱠᱚᱭᱟᱜ ᱢᱟᱱᱮ ᱥᱩᱵᱤᱫᱷᱟ ᱚᱸᱰᱮ ᱢᱚᱱᱤᱯᱩᱨ ᱨᱮᱱ ᱡᱚᱱᱛᱟ ᱠᱚ ᱮᱯᱥᱮᱴ ᱮᱫᱟ, ᱚᱱᱟᱜᱮ ᱧᱮᱞ ᱨᱮᱭᱟᱜ᱾ ᱪᱮᱫᱟᱜ ᱥᱮ ᱱᱚᱣᱟ ᱢᱟᱲᱟᱝ ᱨᱮ ᱢᱚᱱᱤᱯᱩᱨ ᱨᱮᱭᱟᱜ ᱠᱷᱚᱢᱚᱛᱟ ᱨᱮ ᱠᱤᱱᱛᱩ ᱠᱚᱝᱜᱨᱮᱥ ᱦᱚᱸᱭ ᱛᱟᱦᱮᱸ ᱠᱟᱱᱟ, ᱱᱤᱛᱚᱜ ᱵᱤᱡᱮᱯᱤ ᱦᱚᱸ ᱢᱮᱱᱟᱭᱟ, ᱥᱟᱱᱟᱢ ᱨᱟᱡᱽᱟᱹᱨᱤ ᱯᱟᱨᱴᱤ ᱦᱚᱸᱠᱚ ᱧᱮᱞ ᱠᱮᱫ ᱠᱚᱣᱟ᱾ ᱠᱤᱱᱛᱩ ᱢᱚᱱᱤᱯᱩᱨ ᱨᱮᱭᱟᱜ ᱨᱟᱡᱽᱱᱤᱛᱤᱠ ᱪᱤᱛᱨᱚ ᱧᱮᱞ ᱞᱮᱠᱷᱟᱱ ᱚᱸᱰᱮ ᱠᱤᱱᱛᱩ ᱟᱹᱰᱤᱜᱟᱱ ᱤᱱᱰᱤᱯᱮᱱᱰᱮᱱᱴ ᱠᱮᱱᱰᱤᱰᱮᱴ ᱦᱚᱸᱠᱚ ᱡᱤᱛᱠᱟᱹᱨᱚᱜ ᱜᱮᱭᱟ ᱟᱨ ᱟᱧᱪᱚᱞᱤᱠ ᱦᱩᱰᱤᱧ ᱫᱚᱞ ᱠᱚ ᱪᱮᱛᱟᱱ ᱜᱮ ᱚᱸᱰᱮᱱᱟᱜ ᱠᱤᱱᱛᱩ ᱥᱚᱨᱠᱟᱨ ᱚᱠᱚᱭ ᱛᱮᱭᱟᱨᱚᱜᱼᱟ, ᱦᱩᱰᱤᱧ ᱫᱚᱞ ᱠᱚ ᱪᱮᱛᱟᱱ ᱨᱮᱜᱮ ᱱᱤᱨᱵᱷᱚᱨ ᱛᱟᱦᱮᱱᱟ, ᱢᱮᱱᱫᱚ ᱟᱧᱪᱚᱞᱤᱠ ᱫᱚᱞ ᱠᱚ ᱪᱮᱛᱟᱱ ᱨᱮᱜᱮ ᱱᱤᱨᱵᱷᱚᱨ ᱛᱟᱦᱮᱱᱟ ᱢᱚᱱᱤᱯᱩᱨ ᱨᱮᱭᱟᱜ ᱨᱟᱡᱽᱢᱟᱹᱪᱤ ᱨᱮ ᱚᱠᱚᱭ ᱫᱩᱲᱩᱵᱚᱜᱼᱟ ᱢᱮᱱᱛᱮ᱾ ᱟᱨ ᱡᱟᱦᱟᱸ ᱞᱮᱠᱟ ᱯᱨᱚᱪᱟᱨ ᱠᱚ ᱪᱟᱞᱟᱣ ᱞᱮᱫ ᱛᱟᱦᱮᱱᱟ ᱢᱚᱱᱤᱯᱩᱨ ᱨᱮ ᱵᱟᱱᱟᱨ ᱯᱟᱨᱴᱤ ᱥᱮ ᱟᱨᱦᱚᱸ ᱮᱴᱟᱜ ᱮᱴᱟᱜ ᱡᱟᱦᱟᱸᱭ ᱯᱟᱨᱴᱤ ᱠᱚ ᱢᱮᱱᱟᱜ ᱟᱠᱟᱫᱟ, ᱚᱱᱟᱨᱮ ᱪᱮᱫ ᱵᱩᱡᱷᱟᱹᱜ ᱠᱟᱱᱟ? ᱱᱤᱭᱟᱹ ᱫᱷᱟᱣ ᱠᱤ ᱥᱚᱨᱠᱟᱨ ᱵᱚᱫᱚᱞᱚᱜ ᱠᱟᱱᱟ ᱢᱚᱱᱤᱯᱩᱨ ᱨᱮ? ᱴᱷᱤᱠ ᱚᱱᱠᱟ ᱫᱚ ᱱᱤᱛ ᱦᱟᱹᱵᱤᱡ ᱫᱚ ᱯᱩᱥᱴᱟᱹᱣ ᱥᱟᱺᱦᱤᱡ ᱫᱚ ᱵᱟᱝᱜᱮ ᱞᱟᱹᱭ ᱜᱟᱱᱚᱜᱼᱟ᱾ ᱪᱮᱫᱟᱜ ᱥᱮ ᱢᱚᱱᱤᱯᱩᱨ ᱨᱮᱭᱟᱜ ᱡᱟᱦᱟᱸ ᱪᱤᱛᱨᱚ ᱧᱮᱞ ᱞᱮᱠᱷᱟᱱ, ᱵᱟᱪᱷᱱᱟᱣ ᱨᱮᱭᱟᱜ ᱡᱟᱦᱟᱸ ᱢᱚᱭᱫᱟᱱ ᱧᱮᱞ ᱞᱮᱠᱷᱟᱱ, ᱯᱨᱚᱪᱟᱨ ᱞᱮᱠᱟᱛᱮ ᱡᱮᱦᱮᱛᱩ ᱠᱮᱱᱫᱨᱚ ᱨᱮᱭᱟᱜ ᱥᱚᱨᱠᱟᱨ ᱨᱮ ᱢᱮᱱᱟᱭᱟ ᱵᱤᱡᱮᱯᱤ ᱟᱨ ᱢᱚᱱᱤᱯᱩᱨ ᱨᱮᱭᱟᱜ ᱠᱷᱚᱢᱚᱛᱟ ᱨᱮᱦᱚᱸ ᱢᱮᱱᱟᱭᱟ ᱠᱤᱱᱛᱩ ᱵᱤᱡᱮᱯᱤ ᱯᱟᱨᱴᱤ ᱜᱮ᱾ ᱴᱷᱤᱠ ᱚᱱᱟ ᱞᱮᱠᱟᱛᱮ ᱯᱨᱚᱪᱟᱨ ᱨᱮᱠᱚ ᱟᱹᱰᱤ ᱠᱚ ᱞᱟᱦᱟᱣ ᱟᱠᱟᱱᱟ᱾ ᱢᱮᱱᱫᱚ ᱟᱠᱚᱣᱟᱜ ᱯᱨᱚᱪᱟᱨ ᱠᱟᱹᱢᱤ ᱦᱚᱨᱟ ᱛᱩᱞᱚᱱᱟᱢᱩᱞᱚᱠ ᱠᱚᱝᱜᱨᱮᱥ ᱨᱟᱡᱽᱟᱹᱨᱤ ᱯᱟᱨᱴᱤ ᱠᱷᱚᱱ ᱟᱹᱰᱤ ᱠᱚ ᱵᱟᱹᱲᱛᱤ ᱟᱠᱟᱫᱟ ᱥᱮ ᱟᱹᱰᱤ ᱥᱟᱱᱟᱢ ᱦᱚᱲᱟᱜ ᱟᱠᱚᱣᱟᱜ ᱯᱨᱚᱪᱟᱨ ᱠᱮᱢᱯᱮᱱ ᱨᱮᱭᱟᱜ ᱡᱟᱦᱟᱸ ᱰᱟᱦᱟᱨ ᱛᱟᱦᱮᱸ ᱠᱟᱱ ᱛᱟᱠᱚ, ᱚᱱᱟ ᱦᱚᱭᱛᱳ ᱥᱟᱱᱟᱢ ᱦᱚᱲ ᱴᱷᱮᱱ ᱠᱚ ᱥᱮᱴᱮᱨ ᱫᱟᱲᱮ ᱟᱠᱟᱫᱟ᱾ ᱡᱮᱦᱮᱛᱩ ᱢᱚᱱᱤᱯᱩᱨ ᱨᱮᱭᱟᱜ ᱥᱮ ᱠᱮᱱᱫᱨᱚ ᱨᱮᱭᱟᱜ ᱥᱟᱥᱚᱱ ᱨᱮ ᱠᱚᱝᱜᱨᱮᱥ ᱨᱟᱡᱽᱟᱹᱨᱤ ᱯᱟᱨᱴᱤ ᱵᱟᱹᱱᱩᱜ ᱠᱚᱣᱟ, ᱚᱱᱟ ᱦᱚᱛᱮᱡ ᱛᱮ ᱩᱱᱠᱩᱣᱟᱜ ᱯᱨᱚᱪᱟᱨ ᱫᱚ ᱵᱤᱡᱮᱯᱤ ᱠᱷᱚᱱ ᱠᱤᱪᱷᱩ ᱜᱟᱱ ᱠᱚᱢ ᱧᱚᱜ ᱜᱮᱭᱟ᱾ ᱢᱮᱱᱠᱷᱟᱱ ᱱᱩᱠᱩ ᱦᱚᱸᱠᱚ ᱠᱩᱨᱩᱢᱩᱴᱩ ᱟᱠᱟᱫᱼᱟ ᱢᱚᱱᱤᱯᱩᱨ ᱨᱮᱭᱟᱜ ᱟᱠᱚᱣᱟᱜ ᱥᱚᱨᱠᱟᱨ ᱜᱮ ᱟᱨᱦᱚᱸ ᱫᱚᱲᱦᱟ ᱛᱮᱠᱚ ᱥᱟᱵ ᱨᱩᱣᱟᱹᱲᱟ ᱢᱮᱱᱛᱮ ᱠᱚ ᱠᱩᱨᱩᱢᱩᱴᱩ ᱠᱚ ᱪᱟᱞᱟᱣ ᱟᱠᱟᱫᱼᱟ᱾ ᱛᱚᱵᱮ ᱱᱤᱛᱚᱜ ᱚᱠᱚᱭᱟᱜ ᱥᱚᱨᱠᱟᱨ ᱛᱮᱭᱟᱨᱚᱜᱼᱟ, ᱴᱷᱤᱠ ᱚᱱᱟ ᱫᱚ ᱢᱚᱱᱤᱯᱩᱨ ᱨᱮᱱ ᱡᱟᱦᱟᱸ ᱫᱚ ᱡᱚᱱᱛᱟ ᱡᱚᱱᱟᱨᱫᱚᱱ ᱢᱮᱱᱟᱜ ᱠᱚᱣᱟ, ᱱᱩᱠᱩ ᱪᱮᱛᱟᱱ ᱜᱮ ᱱᱤᱨᱵᱷᱚᱨᱚᱜ ᱠᱟᱱᱟ᱾ ᱦᱮᱸ ᱯᱟᱯᱩᱞ, ᱟᱢᱟᱜ ᱡᱟᱦᱟᱸ ᱞᱮᱠᱟ ᱠᱟᱛᱷᱟ ᱱᱤᱛᱚᱜ ᱟᱢ ᱡᱟᱦᱟᱸ ᱞᱮᱠᱟᱢ ᱞᱟᱹᱭ ᱥᱚᱫᱚᱨ ᱠᱮᱫ, ᱚᱱᱟ ᱛᱟᱞᱟᱛᱮ ᱱᱤᱛᱚᱜ ᱵᱩᱡᱷᱟᱹᱜ ᱠᱟᱱᱟ ᱢᱚᱱᱤᱯᱩᱨ ᱨᱮ ᱠᱚᱝᱜᱨᱮᱥ ᱟᱨ ᱵᱤᱡᱮᱯᱤ ᱢᱚᱫᱽᱫᱷᱮ ᱨᱮ ᱠᱤᱱᱛᱩ ᱦᱟᱰᱟᱦᱟᱰᱤ ᱞᱟᱹᱲᱦᱟᱹᱭ ᱪᱟᱞᱟᱜ ᱠᱟᱱᱟ᱾ ᱟᱨ ᱵᱷᱳᱴ ᱯᱨᱚᱪᱟᱨ ᱨᱮ ᱢᱟᱨᱟᱝ ᱢᱟᱨᱟᱝ ᱟᱹᱜᱩᱣᱟᱱ ᱠᱚ ᱵᱤᱡᱮᱯᱤ ᱥᱮ ᱠᱚᱝᱜᱨᱮᱥ ᱨᱮᱱ ᱠᱮᱱᱫᱨᱚ ᱠᱷᱚᱱ ᱦᱚᱸ ᱚᱠᱚᱭ ᱠᱚᱠᱚ ᱪᱟᱞᱟᱣ ᱞᱮᱱ ᱛᱟᱦᱮᱱᱟ ᱵᱷᱳᱴ ᱯᱨᱚᱪᱟᱨ ᱚᱠᱛᱮ? ᱮᱠᱟᱞ ᱜᱮ, ᱡᱟᱦᱟᱸ ᱫᱚ ᱵᱤᱡᱮᱯᱤ ᱯᱟᱦᱴᱟ ᱠᱷᱚᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱚᱸᱰᱮ ᱪᱟᱞᱟᱣ ᱞᱮᱱᱟ, ᱡᱟᱦᱟᱸ ᱫᱚ ᱫᱤᱥᱚᱢ ᱨᱮᱱ ᱢᱟᱨᱟᱝ ᱢᱚᱱᱛᱨᱤ ᱟᱡ ᱦᱚᱸ ᱡᱟᱦᱟᱸ 2022 ᱨᱮᱭᱟᱜ ᱢᱚᱬᱮ ᱜᱚᱴᱟᱝ ᱯᱚᱱᱚᱛ ᱨᱮ ᱡᱟᱦᱟᱸ ᱵᱟᱪᱷᱱᱟᱣ ᱦᱩᱭᱩᱜ ᱠᱟᱱ, ᱚᱱᱟ ᱥᱟᱶᱛᱮ ᱩᱛᱛᱚᱨ ᱯᱨᱚᱫᱮᱥ ᱥᱮ ᱩᱛᱛᱚᱨ ᱯᱨᱚᱫᱮᱥ ᱨᱮᱢᱟᱭ ᱯᱨᱚᱪᱟᱨ ᱟᱠᱟᱫ ᱜᱮ, ᱚᱱᱟ ᱥᱟᱶᱛᱮ ᱢᱚᱱᱤᱯᱩᱨ ᱨᱮᱦᱚᱸ ᱠᱤᱱᱛᱩ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱤᱡᱮᱯᱤ ᱯᱟᱨᱴᱤ ᱞᱟᱹᱜᱤᱫ ᱛᱮ ᱵᱷᱳᱴ ᱠᱚᱠᱚᱭ ᱪᱟᱞᱟᱣ ᱞᱮᱱᱟ᱾ ᱚᱱᱟ ᱥᱩᱢᱩᱝ ᱫᱚ ᱵᱟᱝ, ᱢᱚᱱᱤᱯᱩᱨ ᱯᱚᱱᱚᱛ ᱨᱮ ᱵᱤᱡᱮᱯᱤ ᱨᱮᱱ ᱟᱨᱦᱚᱸ ᱡᱟᱦᱟᱸ ᱫᱚ ᱠᱮᱱᱫᱨᱤᱭᱚ ᱢᱚᱱᱛᱨᱤ ᱥᱢᱨᱤᱛᱤ ᱤᱨᱟᱱᱤ ᱦᱚᱸᱭ ᱪᱟᱞᱟᱣ ᱞᱮᱱᱟ, ᱥᱟᱶᱛᱮ ᱟᱥᱟᱢ ᱯᱚᱱᱚᱛ ᱨᱮᱱ ᱢᱩᱠᱠᱷᱚ ᱢᱚᱱᱛᱨᱤ ᱩᱱᱤ ᱦᱚᱸᱭ ᱪᱟᱞᱟᱣ ᱞᱮᱱᱟ᱾ ᱟᱨ ᱚᱱᱟ ᱦᱚᱛᱮᱡ ᱛᱮ ᱵᱤᱡᱮᱯᱤᱭᱟᱜ ᱯᱨᱚᱪᱟᱨ ᱠᱤᱱᱛᱩ ᱟᱹᱰᱤ ᱜᱮ ᱞᱟᱦᱟᱣ ᱟᱠᱟᱫᱟ ᱠᱚ, ᱪᱮᱫᱟᱜ ᱥᱮ ᱟᱥᱟᱢ ᱯᱚᱱᱚᱛ ᱢᱮᱱᱫᱚ ᱚᱱᱟ ᱴᱷᱤᱠ ᱯᱟᱥᱮᱨ ᱯᱚᱱᱚᱛ ᱠᱟᱱᱟ, ᱟᱨ ᱚᱱᱟ ᱯᱚᱱᱚᱛ ᱨᱮᱱ ᱡᱟᱦᱟᱸᱭ ᱥᱤᱨᱟᱹ ᱢᱚᱱᱛᱨᱤ ᱢᱮᱱᱟᱭ, ᱴᱷᱤᱠ ᱩᱱᱤ ᱠᱤᱱᱛᱩ ᱯᱩᱨᱟᱹ ᱥᱚᱢᱚᱭᱮ ᱮᱢ ᱟᱠᱟᱫᱟ ᱢᱚᱱᱤᱯᱩᱨ ᱨᱮ ᱟᱠᱚᱣᱟᱜ ᱥᱚᱨᱠᱟᱨ ᱛᱮᱭᱟᱨᱚᱜ ᱞᱟᱹᱜᱤᱫ ᱛᱮ᱾ ᱟᱨ ᱚᱸᱰᱮᱭ ᱢᱮᱱ ᱠᱟᱜᱼᱟ, ᱡᱟᱦᱟᱸ ᱤᱱᱟᱹᱜ ᱫᱤᱱ ᱡᱟᱦᱟᱸ ᱠᱚᱝᱜᱨᱮᱥ ᱡᱟᱦᱟᱸ ᱚᱠᱛᱚ ᱢᱚᱱᱤᱯᱩᱨ ᱨᱮᱠᱚ ᱛᱟᱦᱮᱸ ᱠᱟᱱ ᱥᱟᱥᱚᱱ ᱠᱷᱚᱢᱚᱛᱟ ᱨᱮ, ᱩᱱ ᱚᱠᱛᱚ ᱨᱮ ᱡᱟᱦᱟᱸ ᱵᱷᱨᱚᱥᱴᱟᱪᱟᱨ ᱪᱟᱞᱟᱣ ᱟᱠᱟᱫ, ᱡᱟᱦᱟᱸ ᱫᱩᱨᱱᱤᱛᱤ ᱠᱚ ᱪᱟᱞᱟᱣ ᱟᱠᱟᱫ, ᱱᱚᱣᱟ ᱨᱩᱣᱟᱹᱲ ᱟᱹᱜᱩ ᱠᱟᱛᱮ, ᱱᱚᱣᱟ ᱥᱚᱢᱯᱩᱨᱱᱚ ᱯᱩᱨᱚᱱ ᱠᱟᱛᱮ ᱟᱨᱦᱚᱸ ᱢᱚᱱᱤᱯᱩᱨ ᱨᱮᱱ ᱥᱟᱱᱟᱢ ᱢᱟᱹᱱᱢᱤ ᱠᱚ ᱞᱟᱹᱜᱤᱫ ᱡᱟᱦᱟᱸ ᱩᱛᱱᱟᱹᱣ ᱟᱱᱟᱜ ᱠᱟᱹᱢᱤ, ᱱᱚᱣᱟ ᱫᱚ ᱵᱤᱡᱮᱯᱤ ᱥᱚᱨᱠᱟᱨ ᱜᱮ ᱫᱟᱲᱮᱭᱟᱜᱼᱟ ᱢᱮᱱᱛᱮ ᱡᱟᱦᱟᱸ ᱫᱚ ᱵᱤᱡᱮᱯᱤ ᱨᱮᱱ ᱢᱟᱨᱟᱝ ᱟᱹᱜᱩᱣᱟᱹᱱ ᱢᱚᱱᱤᱯᱩᱨ ᱨᱮ ᱪᱟᱞᱟᱣ ᱠᱟᱛᱮ ᱠᱚ ᱞᱟᱹᱭ ᱦᱚᱴᱚ ᱠᱟᱫᱟ᱾ ᱴᱷᱤᱠ ᱚᱱᱠᱟ ᱜᱮ ᱠᱚᱝᱜᱨᱮᱥ ᱯᱟᱨᱴᱤ ᱠᱷᱚᱱ ᱠᱟᱱᱟᱭᱭᱟ ᱠᱩᱢᱟᱨ ᱚᱸᱰᱮᱭ ᱞᱟᱹᱭ ᱠᱟᱜᱼᱟ, ᱡᱟᱦᱟᱸ ᱫᱚ 5 ᱥᱮᱨᱢᱟ ᱨᱮ ᱵᱤᱡᱮᱯᱤ ᱨᱟᱡᱽᱟᱹᱨᱤ ᱯᱟᱨᱴᱤ ᱢᱚᱱᱤᱯᱩᱨ ᱨᱮᱱ ᱡᱟᱦᱟᱸ ᱡᱚᱱᱚᱛᱟ, ᱢᱚᱱᱤᱯᱩᱨ ᱨᱮᱱ ᱡᱟᱦᱟᱸ ᱵᱷᱳᱴᱟᱨᱥ ᱠᱚ ᱢᱮᱱᱟᱜ ᱠᱚᱣᱟ, ᱡᱟᱦᱟᱸᱭ ᱢᱟᱹᱱᱢᱤ ᱠᱚ ᱢᱮᱱᱟᱜ ᱠᱚᱣᱟ, ᱱᱩᱠᱩ ᱡᱟᱦᱟᱸ ᱠᱚ ᱮᱲᱮ ᱟᱠᱟᱫ ᱠᱚᱣᱟ, ᱱᱚᱝᱠᱟ ᱱᱚᱣᱟ ᱮᱲᱮ ᱠᱷᱚᱱ ᱟᱨ ᱡᱟᱛᱮ ᱵᱟᱝ ᱠᱚ ᱮᱲᱮ, ᱚᱱᱟ ᱞᱟᱹᱜᱤᱫ ᱛᱮ ᱠᱚᱝᱜᱨᱮᱥᱟᱜ ᱜᱮ ᱡᱟᱛᱮ ᱥᱚᱨᱠᱟᱨ ᱛᱮᱭᱟᱨᱚᱜ ᱟᱨ ᱠᱚᱝᱜᱨᱮᱥ ᱜᱮ ᱡᱟᱛᱮ ᱥᱟᱱᱟᱢ ᱦᱚᱲ ᱵᱷᱳᱴ ᱠᱚ ᱮᱢᱟᱭ, ᱱᱚᱣᱟ ᱠᱤᱱᱛᱩ ᱠᱚ ᱠᱚᱭ ᱟᱠᱟᱫᱼᱟ᱾ ᱪᱮᱫᱟᱜ ᱥᱮ ᱢᱚᱱᱤᱯᱩᱨ ᱨᱮ ᱧᱮᱞ ᱞᱮᱠᱷᱟᱱ ᱵᱤᱡᱮᱯᱤ ᱯᱟᱨᱴᱤ ᱟᱹᱰᱤ ᱜᱟᱱ ᱩᱛᱱᱟᱹᱣ ᱨᱮᱭᱟᱜ ᱠᱟᱛᱷᱟ ᱠᱚ ᱞᱟᱹᱭ ᱟᱠᱟᱫᱼᱟ, ᱴᱷᱤᱠ ᱩᱱᱟᱹᱜ ᱜᱟᱱ ᱠᱟᱛᱷᱟ ᱵᱟᱝ ᱠᱚ ᱯᱩᱨᱟᱹᱣ ᱫᱟᱲᱮ ᱟᱠᱟᱫᱼᱟ ᱢᱮᱱᱛᱮᱭ ᱞᱟᱹᱭ ᱟᱠᱟᱫᱟ ᱠᱟᱱᱟᱭᱭᱟ ᱠᱩᱢᱟᱨ᱾ ᱟᱨ ᱛᱮᱦᱮᱧ ᱱᱤᱛ ᱫᱷᱟᱹᱵᱤᱡ ᱛᱮ ᱯᱟᱞᱮ ᱵᱷᱳᱴᱤᱝ ᱠᱟᱹᱢᱤ ᱦᱚᱨᱟ ᱫᱚ ᱢᱩᱪᱟᱹᱫ ᱮᱱᱟ, ᱱᱤᱛ ᱫᱷᱟᱹᱵᱤᱡ ᱛᱮ ᱛᱤᱱᱟᱹᱜ ᱯᱟᱨᱥᱮᱱᱴ ᱞᱮᱠᱟ ᱵᱷᱳᱴ ᱦᱩᱭ ᱟᱠᱟᱱᱟ ᱚᱸᱰᱮ? ᱦᱮᱸ, ᱱᱤᱛ ᱦᱟᱹᱵᱤᱡ ᱛᱮ ᱡᱟᱦᱟᱸ ᱵᱷᱳᱴ ᱯᱟᱨᱥᱮᱱᱴᱮᱡᱽ ᱦᱩᱭ ᱟᱠᱟᱱᱟ, ᱡᱟᱦᱟᱸ ᱫᱚ ᱵᱤᱠᱟᱞ 3 ᱵᱟᱡᱟᱜ ᱨᱮᱭᱟᱜ ᱡᱟᱦᱟᱸ ᱟᱯᱰᱮᱴ ᱢᱮᱱᱟᱜᱼᱟ, ᱚᱱᱟ ᱟᱯᱰᱮᱴ ᱦᱩᱭᱩᱜ ᱠᱟᱱᱟ 67.77%᱾ ᱛᱚᱵᱮ ᱡᱚᱛᱚ ᱠᱷᱚᱱ ᱵᱟᱹᱲᱛᱤ ᱧᱩᱨ ᱟᱠᱟᱱᱟ ᱵᱷᱳᱴ ᱡᱟᱦᱟᱸ ᱫᱚ ᱥᱮᱱᱟᱯᱚᱛᱤ ᱡᱮᱞᱟ ᱨᱮ, ᱚᱱᱟ ᱡᱮᱞᱟ ᱨᱮ ᱡᱚᱛᱚ ᱠᱷᱚᱱ ᱵᱟᱹᱲᱛᱤ ᱵᱷᱳᱴ ᱨᱮᱭᱟᱜ ᱞᱮᱠᱷᱟ ᱧᱩᱨ ᱟᱠᱟᱱᱟ ᱟᱨ ᱚᱱᱟ ᱡᱮᱞᱟ ᱨᱮ ᱟᱹᱰᱤ ᱱᱟᱭ ᱱᱟᱯᱟᱭ ᱛᱮᱜᱮ ᱵᱷᱳᱴ ᱦᱩᱭᱩᱜ ᱠᱟᱱᱟ ᱢᱮᱱᱛᱮ ᱠᱚ ᱞᱟᱹᱭ ᱟᱠᱟᱫᱟ᱾ ᱟᱹᱰᱤ ᱟᱭᱢᱟ ᱥᱟᱨᱦᱟᱣ ᱯᱟᱯᱩᱞ᱾